ᱵᱚᱸᱜᱟ ᱵᱩᱨᱩ ᱨᱮᱫᱚ ᱟᱞᱚᱯᱮ ᱯᱟᱹᱛᱭᱟᱹᱣ ᱟᱠᱚᱣᱟ᱾ ᱮᱱᱠᱷᱟᱱ ᱟᱹᱵᱤᱱ ᱪᱮᱫ ᱵᱤᱱ ᱞᱟᱹᱭᱟ ᱡᱚᱠᱷᱚᱱ ᱠᱚ ᱵᱮᱥᱚᱜ ᱠᱟᱱᱟ ᱢᱟᱹᱱᱢᱤ? ᱦᱳᱭ, ᱡᱚᱠᱷᱚᱱ ᱠᱚ ᱵᱮᱥᱚᱜ ᱠᱟᱱᱟ, ᱮᱱᱠᱷᱟᱱ ᱢᱟ ᱟᱹᱞᱤᱧ ᱥᱟᱢᱱᱟ ᱨᱮ ᱢᱤᱫᱴᱟᱝ ᱞᱤᱧ ᱧᱮᱞ ᱞᱮᱫᱮᱭᱟ, ᱵᱟᱛ ᱞᱮᱠᱟᱱᱤᱡ ᱠᱚ ᱟᱹᱜᱩ ᱞᱮᱫᱮᱭᱟ, ᱚᱵᱚᱨ ᱨᱮᱜᱮ ᱛᱟᱦᱮᱸ ᱠᱟᱱᱟ, ᱜᱤᱛᱤᱡ ᱨᱮᱜᱮ, ᱛᱟᱵᱮᱨ ᱛᱟᱵᱮᱨ ᱛᱮ ᱡᱷᱟᱲ ᱯᱷᱟᱲ ᱵᱟᱲᱟ ᱠᱮᱫᱟᱭ, ᱛᱟᱭᱚᱢ ᱢᱟ ᱮᱠᱵᱟᱨᱮ ᱪᱮᱸᱜᱷᱟ ᱠᱮᱫᱟᱭ, ᱛᱟᱲᱟᱢ ᱩᱛᱟᱹᱨ ᱠᱮᱫᱟᱭ᱾ ᱦᱚᱸ, ᱛᱟᱨᱯᱚᱨᱮ ᱟᱡᱤᱡ ᱦᱚᱯᱚᱱ ᱮᱨᱟᱭ ᱟᱹᱜᱩ ᱞᱮᱫᱮᱭᱟ, ᱩᱱᱤ ᱯᱩᱨᱟᱹ ᱥᱤᱨᱤᱭᱟᱥ, ᱱᱚᱝᱠᱟ ᱞᱮᱱᱟ, ᱱᱚᱝᱠᱟ ᱠᱟᱛᱮ ᱟᱲᱟᱜ ᱜᱤᱰᱤ ᱡᱟᱹᱯᱤᱫ᱾ ᱦᱚᱸ, ᱛᱟᱨᱯᱚᱨᱮ ᱩᱱᱤ ᱦᱚᱸᱠᱚ ᱪᱮᱸᱜᱷᱟ ᱠᱮᱫᱮᱭᱟ, ᱛᱟᱲᱟᱢ ᱠᱮᱜᱼᱟᱭ᱾ ᱛᱟᱨᱯᱚᱨᱮ ᱱᱚᱣᱟ ᱦᱚᱸ ᱵᱤᱥᱥᱟᱥ ᱜᱮᱭᱟ ᱟᱨ ᱰᱟᱠᱛᱚᱨ ᱴᱷᱮᱱ ᱦᱚᱸ ᱵᱤᱥᱥᱟᱥ ᱜᱮᱭᱟ, ᱵᱟᱨ ᱯᱟᱥᱴᱟ ᱠᱟᱹᱢᱤ ᱞᱮᱱᱟ᱾ ᱮᱠᱪᱩᱭᱮᱞᱤ ᱱᱩᱭ ᱦᱚᱸ ᱵᱟᱢ ᱵᱤᱨᱳᱫᱷ ᱫᱟᱲᱮᱭᱟᱭᱟ᱾ ᱦᱳᱭ, ᱵᱟᱢ ᱵᱤᱨᱳᱫᱷ ᱫᱟᱲᱮᱭᱟᱜᱼᱟ᱾ ᱵᱟᱢ ᱵᱤᱨᱳᱫᱷ ᱫᱟᱲᱮᱭᱟᱜᱼᱟ᱾ ᱦᱳᱭ᱾ ᱦᱳᱭ᱾ ᱢᱟᱱᱮ ᱵᱮᱥ ᱜᱮ, ᱵᱟᱱᱟᱨ ᱯᱟᱥᱴᱟ ᱦᱚᱸ ᱵᱮᱥ ᱫᱚ ᱵᱮᱥ ᱜᱮ᱾ ᱪᱤᱠᱟᱹᱛᱮ ᱥᱟᱢᱱᱟ ᱨᱮᱞᱤᱧ ᱧᱮᱞ ᱠᱮᱫᱮᱭᱟ ᱩᱱᱤ, ᱮᱱᱠᱷᱟᱱ ᱵᱮᱥ ᱪᱮᱸᱜᱷᱟ ᱩᱛᱟᱹᱨ ᱮᱱᱟᱭ᱾ ᱪᱮᱸᱜᱷᱟ ᱮᱱ ᱠᱷᱟᱱᱮ ᱛᱟᱲᱟᱢ ᱠᱮᱜᱼᱟᱭ ᱯᱩᱨᱟᱹ᱾ ᱩᱱᱤ ᱫᱚ ᱤᱭᱟᱹ ᱨᱤᱱᱤᱡ ᱠᱟᱱᱟᱭ, ᱡᱟᱢᱥᱚᱲᱟ, ᱪᱚᱱᱫᱚᱨᱯᱩᱨ᱾ ᱦᱚᱸ᱾ ᱪᱚᱱᱫᱚᱨᱯᱩᱨ᱾ ᱦᱳᱭ, ᱪᱚᱱᱫᱚᱨᱯᱩᱨ᱾ ᱪᱚᱱᱫᱚᱨᱯᱩᱨ᱾ ᱵᱚᱲᱦᱟᱜᱚᱲᱟ, ᱵᱚᱲᱦᱟᱜᱚᱲᱟ ᱪᱚᱱᱫᱚᱨᱯᱩᱨ, ᱚᱸᱰᱮᱱᱤᱡ ᱠᱟᱱᱟᱭ᱾ ᱟᱵᱤᱱ ᱫᱚ ᱪᱮᱫ ᱵᱤᱱ ᱪᱤᱠᱟᱹ ᱵᱟᱲᱟᱭ ᱛᱟᱦᱮᱸᱫ ᱚᱲᱟᱜ ᱠᱚᱨᱮ ᱚᱱᱠᱟ ᱫᱚ? ᱚᱱᱠᱟ ᱫᱚ ᱟᱹᱞᱤᱧ ᱫᱚ ᱪᱮᱫ ᱦᱚᱸ ᱵᱟᱝᱟ᱾ ᱚᱲᱟᱜ ᱨᱮᱜᱮ ᱵᱤᱱ ᱛᱟᱦᱮᱸ ᱠᱟᱱᱟ? ᱦᱚᱸ, ᱚᱲᱟᱜ ᱨᱮᱜᱮ ᱞᱤᱧ ᱛᱟᱦᱮᱸ ᱠᱟᱱᱟ᱾ ᱛᱤᱱᱟᱹᱜ ᱫᱤᱱ ᱠᱷᱚᱱ ᱯᱨᱚᱵᱞᱮᱢ ᱛᱟᱵᱤᱱ ᱛᱟᱦᱮᱸ ᱠᱟᱱᱟ? ᱯᱨᱚᱵᱞᱮᱢ ᱦᱩᱭ ᱜᱚᱫ ᱮᱱᱟ 1 ᱵᱚᱨᱥᱚ᱾ ᱟᱪᱪᱷᱟ, 1 ᱵᱚᱨᱥᱚ᱾ ᱦᱳᱭ, ᱚᱱᱟ ᱵᱟᱛ ᱞᱮᱠᱟ᱾ ᱵᱟᱛ ᱞᱮᱠᱟ ᱥᱮ? ᱵᱟᱛ ᱞᱮᱠᱟ ᱦᱚᱸ, ᱦᱟᱱᱛᱮ ᱦᱚᱸ, ᱱᱚᱣᱟ ᱚᱡᱷᱟ ᱯᱟᱹᱴᱤ ᱚᱲᱟᱜ ᱨᱮ ᱵᱟᱹᱞᱤᱧ ᱛᱟᱦᱮᱸ ᱫᱟᱲᱮᱭᱟᱫᱟ᱾ ᱟᱪᱪᱷᱟ, ᱟᱪᱪᱷᱟ᱾ ᱫᱟᱹᱲ ᱚᱰᱚᱠ ᱠᱟᱛᱮ ᱜᱩᱡᱩᱜ ᱞᱮᱠᱟᱞᱤᱧ ᱵᱩᱡᱷᱟᱹᱣ ᱠᱮᱜᱼᱟ᱾ ᱦᱳᱭ, ᱟᱫᱚ ᱩᱱᱟᱹᱜ ᱫᱤᱱ ᱠᱷᱚᱱᱟᱜ ᱮᱠᱥᱟᱨ ᱞᱟᱜᱟᱣ ᱠᱟᱱᱟ, ᱢᱟᱱᱮ ᱴᱟᱴᱠᱟ ᱢᱟ ᱵᱟᱭ ᱵᱮᱥᱚᱜᱼᱟ ᱱᱚᱣᱟ ᱠᱚᱢᱟ᱾ ᱴᱟᱴᱠᱟ ᱢᱟ ᱵᱟᱭ ᱵᱮᱥᱚᱜᱼᱟ, ᱦᱳᱭ᱾ ᱠᱚ ᱟᱯᱮ ᱠᱚ ᱛᱟᱞᱟᱨᱮ ᱦᱮᱡ ᱮᱱ ᱛᱟᱦᱮᱸ ᱱᱚᱣᱟ ᱵᱷᱤᱰᱤᱭᱳ ᱥᱟᱞᱟᱜ ᱛᱮ᱾ ᱛᱚ ᱱᱟᱜᱤ ᱥᱚᱨᱮᱱᱤᱧ ᱟᱹᱜᱩ ᱠᱟᱫᱮᱭᱟ ᱵᱷᱤᱰᱤᱭᱳ ᱨᱮ᱾ ᱱᱟᱜᱤ ᱥᱚᱨᱮᱱ ᱴᱷᱮᱱ ᱱᱤᱛᱚᱜ ᱡᱟ ᱵᱷᱤᱲᱚᱜ ᱠᱟᱱᱟ ᱥᱳᱥᱟᱞ ᱢᱤᱰᱤᱭᱟ ᱨᱮ, ᱮᱠᱷᱚᱱ ᱴᱚᱯ ᱨᱮ ᱢᱮᱱᱟᱭ ᱠᱟᱫᱮᱭᱟ᱾ ᱛᱚ ᱩᱱᱤᱭᱟᱜ ᱢᱚᱪᱟ ᱠᱷᱚᱱ ᱠᱤᱪᱷᱩ ᱠᱟᱛᱷᱟ ᱵᱚᱱ ᱟᱸᱡᱚᱢᱟ ᱟᱨ ᱫᱤᱥᱚᱢ ᱦᱚᱲ ᱴᱷᱮᱱ ᱠᱤᱪᱷᱩ ᱠᱟᱛᱷᱟ ᱵᱚᱱ ᱟᱸᱡᱚᱢᱟ, ᱡᱟᱦᱟᱸᱭ ᱠᱚᱠᱚ ᱪᱟᱞᱟᱜ ᱠᱟᱱᱟ, ᱵᱮᱥᱚᱜ ᱠᱟᱱᱟ ᱠᱚ ᱥᱮ ᱵᱟᱠᱚ ᱵᱮᱥᱚᱜ ᱠᱟᱱᱟ, ᱩᱱᱠᱩ ᱴᱷᱮᱱ ᱠᱤᱪᱷᱩ ᱠᱟᱛᱷᱟ ᱵᱚᱱ ᱟᱸᱡᱚᱢᱟ᱾ ᱵᱷᱤᱰᱤᱭᱳ ᱧᱮᱞ ᱤᱫᱤ ᱛᱟᱵᱚᱱ ᱯᱮ ᱞᱟᱦᱟ ᱥᱮᱫ, ᱡᱩᱫᱤ ᱵᱚᱱ ᱠᱩᱥᱤᱭᱟᱜᱼᱟ ᱞᱟᱭᱤᱠ ᱠᱟᱜ ᱯᱮ᱾ ᱵᱟᱵᱚᱱ ᱵᱤᱞᱚᱢᱟ, ᱢᱟ ᱦᱟᱸᱜ ᱵᱷᱤᱰᱤᱭᱳ ᱞᱟᱦᱟ ᱥᱮᱫ ᱧᱮᱞ ᱤᱫᱤ ᱛᱟᱵᱚᱱ ᱯᱮ᱾ ᱟᱨ ᱪᱮᱫ ᱞᱮᱠᱟ ᱦᱚᱲ ᱠᱚ ᱵᱮᱥᱚᱜ ᱠᱟᱱᱟ ᱟᱨ ᱚᱸᱰᱮᱱ ᱠᱚ ᱵᱞᱚᱜᱟᱨ ᱥᱮ ᱡᱟᱦᱟᱸᱭ ᱠᱚ ᱵᱞᱚᱜ ᱠᱟᱱᱟ, ᱩᱱᱠᱩᱣᱟᱜ ᱠᱟᱛᱷᱟ ᱵᱚᱱ ᱟᱸᱡᱚᱢᱟ᱾ ᱛᱚ ᱩᱱᱠᱩ ᱪᱮᱫ ᱠᱚ ᱢᱮᱱ ᱦᱚᱪᱚᱭᱮᱫᱟ᱾ ᱢᱟ ᱛᱚᱵᱮ ᱞᱟᱦᱟ ᱥᱮᱫ ᱵᱷᱤᱰᱤᱭᱳ ᱧᱮᱞ ᱤᱫᱤ ᱛᱟᱵᱚᱱ ᱯᱮ᱾ ᱞᱟᱭᱤᱠ ᱛᱟᱵᱚᱱ ᱯᱮ, ᱥᱮᱭᱟᱨ ᱛᱟᱵᱚᱱ, ᱠᱚᱢᱮᱱᱴ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ᱾ ᱥᱚᱨᱠᱟᱨ ᱯᱟᱦᱴᱟ ᱥᱮᱫ ᱠᱷᱚᱱ ᱡᱟᱦᱟᱱᱟᱜ ᱜᱮ ᱠᱟᱜᱚᱡᱽ ᱯᱚᱛᱨᱚ ᱞᱤᱧ ᱧᱟᱢ ᱮᱱᱠᱷᱟᱱ ᱞᱤᱧ ᱫᱚᱦᱚ ᱠᱚᱣᱟ᱾ ᱱᱤᱛᱚᱜ ᱢᱟ ᱪᱮᱫ ᱦᱚᱸ ᱛᱚ ᱵᱟᱹᱧ ᱧᱟᱢ ᱟᱠᱟᱫ᱾ ᱤᱧ ᱦᱚᱸᱛᱚᱧ ᱟᱫᱟᱜᱚᱜ ᱠᱟᱱ ᱜᱮᱭᱟ᱾ ᱤᱧ ᱦᱚᱸ ᱡᱮᱢᱚᱱ ᱱᱩᱭᱟᱜ ᱡᱟᱞᱟ ᱢᱟᱧ ᱧᱮᱞᱮᱫ ᱜᱮ᱾ ᱵᱟᱹᱞᱤᱧ ᱫᱚᱦᱚᱭᱮᱫ ᱠᱚᱣᱟ ᱚᱱᱟ ᱠᱚᱫᱚ᱾ ᱦᱟᱯᱮ ᱚᱱᱟ ᱦᱚᱸᱞᱤᱧ ᱵᱮᱵᱚᱥᱛᱷᱟᱭᱟ᱾ ᱞᱤᱧ ᱥᱚᱢᱚᱨᱛᱷᱚᱱ ᱠᱮᱜᱼᱟ᱾ 1400-1500 ᱥᱟᱞ ᱞᱤᱧ ᱦᱩᱭᱮᱱᱟ᱾ ᱟᱞᱮ ᱫᱚ ᱱᱮᱛᱟᱨ ᱦᱟᱸᱜ ᱚᱱᱟ ᱵᱷᱤᱰᱤᱭᱳ ᱨᱮᱵᱤᱱ ᱦᱮᱡ ᱮᱱ ᱠᱷᱟᱹᱛᱤᱨ, ᱥᱳᱥᱟᱞ ᱢᱤᱰᱤᱭᱟ ᱨᱮᱵᱤᱱ ᱦᱮᱡ ᱮᱱ ᱠᱷᱟᱹᱛᱤᱨ ᱞᱮ ᱵᱟᱲᱟᱭ ᱡᱚᱝ ᱠᱟᱱᱟ, ᱵᱟᱠᱷᱟᱱ ᱯᱟᱸᱡᱟ ᱛᱮᱦᱚᱸ ᱵᱟᱞᱮ ᱧᱟᱢ ᱠᱮᱵᱤᱱᱟ᱾ ᱪᱤᱠᱟᱹᱛᱮᱢ ᱵᱟᱰᱟᱭᱟ? ᱟᱹᱰᱤ ᱯᱮᱲᱟ ᱯᱮᱲᱟ ᱠᱟᱛᱮ ᱱᱟᱝ ᱞᱟᱹᱯᱟᱹᱭ ᱠᱟᱛᱮ ᱱᱟᱝ ᱜᱟᱯᱟ ᱦᱳᱭ, ᱦᱳᱭ᱾ ᱥᱳᱥᱟᱞ ᱢᱤᱰᱤᱭᱟ ᱨᱮᱵᱤᱱ ᱦᱮᱡ ᱮᱱ᱾ ᱮᱱ ᱛᱮᱜᱮ, ᱦᱳᱭ᱾ ᱛᱮᱦᱮᱧ ᱢᱮᱱ ᱞᱮᱫᱼᱟ ᱦᱤᱡᱩᱜ ᱟᱹᱧ ᱟᱯᱮ ᱥᱩᱠ ᱨᱮ᱾ ᱡᱟᱦᱟᱱᱟᱜ ᱫᱚ ᱵᱟᱝ, ᱟᱞᱚ ᱯᱮ ᱨᱟᱜᱟ, ᱵᱮᱥ ᱨᱮᱜᱮ ᱯᱮ ᱛᱟᱦᱮᱱᱟ, ᱥᱩᱠ ᱨᱮᱜᱮ ᱯᱮ ᱛᱟᱦᱮᱱᱟ᱾ ᱥᱤᱧ ᱪᱟᱸᱫᱳ ᱧᱤᱫᱟᱹ ᱪᱟᱸᱫᱳ ᱵᱚᱸᱜᱟ ᱢᱟᱨᱟᱝ ᱵᱩᱨᱩ ᱡᱟᱦᱮᱨ ᱟᱭᱳ ᱯᱩᱱ ᱯᱚᱪᱷᱤᱢ ᱩᱛᱛᱚᱨ ᱫᱚᱠᱠᱷᱤᱱ 12 ᱢᱟᱪᱟ ᱫᱷᱤᱨᱤ ᱠᱚ ᱜᱩᱱᱤ ᱜᱩᱨᱤᱵ ᱠᱚ ᱪᱟᱸᱫᱳ ᱵᱚᱸᱜᱟ ᱠᱚ ᱟᱢ ᱜᱮ ᱡᱚᱭ ᱜᱩᱨᱩ ᱨᱟᱢ ᱡᱚᱭ ᱨᱟᱢ ᱡᱚᱭ ᱨᱟᱢ ᱡᱚᱭ ᱡᱚᱭ᱾ ᱟᱞᱚᱢ ᱨᱟᱜᱟ᱾ ᱟᱭᱳ ᱟᱞᱚᱢ ᱨᱟᱜᱟ, ᱪᱟᱸᱫᱳ ᱫᱩᱣᱟᱹᱨᱮᱢ ᱦᱮᱡ ᱟᱠᱟᱱᱟ᱾ ᱛᱚ ᱟᱹᱞᱤᱧ ᱦᱚᱸ ᱪᱟᱸᱫᱳ ᱵᱚᱸᱜᱟ ᱟᱥᱟ ᱵᱷᱚᱨᱥᱟᱭ ᱮᱢᱟᱫᱤᱧᱟ, ᱤᱧ ᱥᱟᱞᱟᱜ ᱨᱤᱥᱛᱟ ᱫᱟᱨᱮ ᱡᱚᱲᱟᱣ ᱠᱮᱜᱼᱟ, ᱛᱚᱵᱮ ᱮᱱᱟᱝ ᱱᱚᱣᱟ ᱡᱤᱱᱤᱥ ᱦᱩᱭ ᱟᱠᱟᱱᱟ᱾ ᱛᱟᱭᱚᱢ ᱫᱚ ᱡᱮᱛᱮ ᱦᱚᱲ ᱠᱚ ᱦᱮᱡ ᱡᱟᱣᱨᱟᱭᱮᱱᱟ, ᱛᱟᱭᱚᱢ ᱫᱚ ᱱᱩᱜᱼᱩ ᱱᱩᱭ ᱠᱟᱢᱨᱩ ᱜᱩᱨᱩᱭ ᱦᱮᱡ ᱮᱱᱟ ᱢᱟᱹᱱᱢᱤ ᱛᱩᱞᱩᱡ᱾ ᱢᱟᱲᱟᱝ ᱫᱚ ᱪᱟᱸᱫᱳ ᱛᱟᱠᱚ ᱥᱟᱞᱟᱜ ᱧᱟᱯᱟᱢ ᱮᱱᱟ ᱱᱚᱣᱟ ᱪᱟᱸᱫᱳ ᱦᱟᱹᱥᱩᱨ ᱨᱮ, ᱥᱟᱹᱨᱤ ᱦᱟᱹᱠᱤᱠᱟᱛ ᱛᱮ᱾ ᱩᱱᱟᱹᱜ ᱰᱷᱮᱨ ᱰᱷᱮᱯᱮᱡ ᱢᱚᱱᱮ, ᱵᱟᱝ ᱫᱚ ᱚᱱᱟᱜᱮ ᱟᱥᱟ, ᱟᱫᱚ ᱤᱧ ᱢᱟ ᱢᱟᱲᱟᱝ ᱨᱤᱧ ᱢᱮᱱ ᱠᱮᱫ, ᱵᱟᱹᱛᱤ ᱫᱚ ᱵᱟᱹᱧ ᱫᱟᱜ ᱞᱮᱱᱟ ᱜᱳ, ᱤᱧ ᱫᱚ ᱟᱴ ᱯᱟᱴ ᱠᱟᱹᱢᱤ ᱠᱩᱲᱤ ᱠᱟᱹᱱᱟᱹᱧ᱾ ᱱᱚᱝᱠᱟᱭᱟᱹᱧ, ᱱᱚᱝᱠᱟᱭᱟᱹᱧ, ᱚᱱᱟᱜᱤᱧ ᱩᱭᱦᱟᱹᱨ ᱞᱮᱜᱼᱟ ᱢᱟᱲᱟᱝ ᱟᱥᱟ ᱛᱟᱦᱮᱸᱫ, ᱟᱨ ᱚᱱᱟᱜᱤᱧ ᱠᱟᱹᱢᱤ ᱞᱮᱜᱼᱟ᱾ ᱪᱟᱥ ᱠᱷᱚᱱᱟᱜ ᱚᱠᱚᱭ ᱱᱩᱱᱟᱹᱜ ᱚᱲᱟᱜ ᱫᱩᱣᱟᱹᱨ ᱫᱟᱲᱮᱭᱟᱜᱼᱟ? ᱟᱨᱟᱜ ᱧᱟᱢ ᱛᱟᱹᱞᱤᱧ ᱚᱱᱠᱟ ᱵᱟᱭ ᱠᱟᱹᱢᱤᱭᱟ᱾ ᱥᱟᱞᱟ ᱛᱩᱢᱟᱹᱞ ᱦᱚᱸ ᱵᱟᱭ ᱢᱟᱨᱟᱝ ᱵᱩᱨᱩ ᱠᱟᱱᱟ᱾ ᱟᱢᱟᱜ ᱫᱩᱠ ᱟᱨ ᱠᱚᱥᱴᱚ ᱠᱚ ᱛᱟᱢ, ᱡᱚᱛᱚᱣᱟᱜ ᱱᱟᱯᱟᱭ ᱜᱮ᱾ ᱠᱩᱥᱤ ᱨᱟᱹᱥᱠᱟᱹ ᱛᱮᱜᱮ᱾ ᱠᱩᱥᱤ ᱨᱟᱹᱥᱠᱟᱹ ᱛᱮᱜᱮ ᱢᱤᱫᱴᱮᱡ ᱠᱟᱱᱟ᱾ ᱡᱟᱦᱟᱱᱟᱜ ᱮᱴᱠᱮᱴᱚᱬᱮ ᱠᱚ ᱪᱮᱫ ᱦᱚᱸ ᱵᱟᱹᱱᱩᱜᱼᱟ᱾ ᱨᱩᱜᱤ ᱠᱚ᱾ ᱚᱠᱟᱨᱮ ᱢᱮᱱᱟᱭᱟ ᱢᱟᱥᱮ? ᱚᱠᱟᱨᱮ ᱢᱮᱱᱟᱭᱟ? ᱦᱤᱡᱩᱜᱼᱟᱭ ᱪᱮ ᱵᱟᱭ ᱦᱤᱡᱩᱜᱼᱟ? ᱦᱮᱸ? ᱦᱚᱸ᱾ ᱟᱫᱚ ᱵᱮᱥ ᱜᱮ ᱢᱮᱱᱟᱭᱟ ᱪᱮ ᱡᱟᱦᱟᱱᱟᱜ ᱫᱤᱥᱟᱹ ᱠᱚ ᱟᱫ ᱠᱟᱛᱮ ᱢᱮᱱᱟᱭᱟ? ᱫᱤᱥᱟᱹ ᱠᱚ ᱟᱫ ᱟᱠᱟᱱᱟ᱾ ᱟᱫᱚ ᱩᱱᱤ ᱦᱚᱸ ᱱᱚᱰᱮ ᱠᱚ ᱞᱮᱠᱷᱟᱱ ᱦᱤᱡᱩᱜᱼᱟᱭ ᱥᱮ ᱵᱟᱝᱟ? ᱦᱤᱡᱩᱜᱼᱟᱭ? ᱛᱤᱱᱟᱹᱜ ᱫᱤᱱ ᱛᱮ ᱦᱤᱡᱩᱜᱼᱟᱭ? ᱦᱤᱡᱩᱜᱼᱟ ᱠᱤᱪᱷᱩ ᱥᱚᱢᱚᱭ ᱛᱟᱨᱯᱚᱨ ᱱᱚᱝᱠᱟ᱾ ᱦᱳᱭ᱾ ᱫᱤᱥᱟᱹ ᱛᱟᱭ ᱵᱟᱭ ᱦᱮᱡ ᱟᱠᱟᱱᱟ᱾ ᱟᱨ ᱱᱚᱰᱮ ᱠᱚ ᱠᱚᱞ ᱞᱮᱠᱷᱟᱱ ᱫᱤᱥᱟᱹ ᱛᱟᱭ ᱦᱤᱡᱩᱜᱼᱟ ᱥᱮ? ᱦᱮᱡ ᱨᱩᱣᱟᱹᱲᱚᱜᱼᱟᱭ? ᱛᱤᱱᱟᱹᱜ ᱫᱤᱱ ᱛᱮ ᱦᱮᱡ ᱨᱩᱣᱟᱹᱲᱚᱜᱼᱟᱭ? ᱛᱤᱱᱟᱹᱜ ᱫᱤᱱ ᱛᱮ ᱦᱮᱡ ᱨᱩᱣᱟᱹᱲᱚᱜᱼᱟᱭ? ᱜᱚᱜ ᱦᱚᱪᱚ ᱠᱚᱣᱟᱞᱮ᱾ ᱜᱚᱜ ᱦᱚᱪᱚ ᱠᱚᱣᱟᱞᱮ᱾ ᱜᱚᱜ ᱦᱚᱪᱚ ᱠᱚᱣᱟᱞᱮ᱾ ᱢᱟ, ᱡᱟᱦᱟᱸᱭ ᱠᱚ ᱠᱩᱞᱤ ᱥᱟᱱᱟ ᱯᱮᱭᱟ, ᱠᱩᱞᱤ ᱫᱟᱲᱮᱭᱟᱜᱼᱟ ᱯᱮ᱾ ᱦᱳᱭ᱾ ᱦᱮᱸ ᱭᱳ, ᱟᱨ ᱵᱟᱹᱠᱤᱱ ᱨᱚᱲ ᱫᱟᱲᱮᱭᱟᱜᱼᱟ᱾ ᱜᱤᱫᱤ ᱵᱮᱰᱟ ᱠᱷᱚᱱ ᱞᱮ ᱦᱮᱡ ᱟᱠᱟᱱᱟ, ᱵᱟᱹᱠᱤᱱ ᱨᱚᱲ ᱫᱟᱲᱮᱭᱟᱜᱼᱟ, ᱩᱱᱠᱤᱱ ᱨᱚᱲ ᱟᱹᱠᱤᱱ ᱪᱮ ᱵᱟᱝᱟ? ᱦᱮᱸ? ᱨᱚᱲ ᱟᱹᱠᱤᱱ? ᱨᱚᱲ ᱟᱹᱠᱤᱱ ᱛᱚ? ᱥᱚᱢᱚᱭᱮ ᱦᱟᱛᱟᱣ ᱢᱟ, ᱨᱚᱲ ᱟᱹᱠᱤᱱ᱾ ᱦᱮᱸ, ᱜᱚᱜ ᱫᱚ ᱦᱩᱭᱩᱜ ᱜᱮᱭᱟ᱾ ᱦᱮᱸ᱾ ᱜᱚᱜ ᱫᱚ ᱵᱟᱝ ᱜᱚᱜ ᱞᱮᱠᱷᱟᱱ ᱫᱚ᱾ ᱢᱟ, ᱡᱟᱦᱟᱸ ᱜᱮ ᱫᱤᱥᱚᱢ ᱠᱚᱨᱮ ᱢᱟᱹᱱᱢᱤ ᱠᱚ ᱦᱮᱡ ᱟᱠᱟᱱᱟ, ᱡᱚᱛᱚ ᱠᱚ ᱫᱤᱥᱚᱢ ᱵᱷᱟᱹᱜᱤ ᱯᱟᱦᱴᱟ ᱛᱮᱜᱮ ᱠᱚ ᱨᱩᱣᱟᱹᱲᱟ᱾ ᱟᱹᱞᱤᱧ ᱜᱚᱴᱟ ᱞᱤᱧ ᱫᱟᱬᱟ ᱠᱮᱜᱼᱟ, ᱵᱟᱭ ᱵᱮᱥᱚᱜ ᱠᱟᱱᱟ, ᱪᱮᱫ ᱞᱮᱠᱟ ᱨᱮ? ᱨᱟᱢ ᱜᱩᱱ ᱦᱚᱨᱮ ᱦᱚᱨᱮ ᱠᱨᱤᱥᱱᱚ ᱵᱨᱚᱡ ᱠᱨᱤᱥᱱᱚ ᱵᱨᱚᱡ ᱪᱚᱠᱨᱚᱵᱟᱱ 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 ᱪᱚᱠᱨᱚᱵᱟᱱ᱾ ᱥᱤᱧ ᱪᱟᱸᱫᱚ ᱧᱤᱫᱟᱹ ᱪᱟᱸᱫᱚ ᱫᱷᱚᱨᱢᱚ ᱢᱟᱨᱟᱝ ᱵᱩᱨᱩ ᱞᱚᱠᱠᱷᱤ ᱥᱚᱨᱚᱥᱚᱛᱤ ᱚᱠᱚᱭᱟᱜ ᱠᱟᱨᱡᱟᱭ ᱡᱚᱢ ᱟᱠᱟᱫᱼᱟ, ᱡᱟᱦᱟᱸᱭ ᱱᱚᱣᱟ ᱡᱤᱱᱤᱥᱮ ᱠᱟᱹᱢᱤ ᱟᱠᱟᱫᱼᱟ, ᱫᱩ ᱩᱱᱤ ᱵᱷᱩᱛ ᱫᱚ ᱟᱡ ᱴᱷᱮᱱ ᱜᱮ ᱪᱟᱞᱟᱜ ᱢᱟ ᱟᱨ ᱟᱡ ᱜᱮ ᱡᱚᱢᱮ ᱢᱟ᱾ ᱟᱡ ᱪᱮᱫ ᱞᱮᱠᱟᱭ ᱠᱩᱥᱤᱭᱟᱜᱼᱟ? ᱵᱟᱢ ᱠᱩᱥᱤᱭᱟᱫᱮᱭᱟ, ᱵᱟᱢ ᱠᱩᱥᱤᱭᱟᱫᱮᱭᱟ, ᱞᱮᱠᱤᱱ ᱱᱚᱣᱟ ᱫᱚ ᱟᱞᱚᱢ ᱠᱟᱹᱢᱤᱭᱟ᱾ ᱩᱱᱤ ᱫᱚ ᱵᱟᱨᱭᱟ ᱛᱟᱭ ᱠᱚᱲᱟ ᱜᱤᱫᱽᱨᱟᱹ, ᱩᱱᱤ ᱛᱟᱭ ᱢᱤᱫᱴᱤᱡ ᱟᱨ ᱩᱱᱤ ᱛᱟᱭ ᱢᱤᱫᱴᱤᱡ᱾ ᱟᱨ ᱟᱡ ᱡᱟᱶᱟᱭ ᱪᱷᱩᱴᱭᱟᱹᱨ ᱠᱮᱫᱮ ᱛᱮᱠᱚ ᱵᱮᱥ ᱮᱱᱟ᱾ ᱟᱫᱚ ᱱᱚᱣᱟ ᱠᱚ ᱮᱢᱟ ᱛᱮ ᱛᱮᱦᱮᱧ ᱠᱟᱹᱴᱤᱡ ᱤᱱᱟᱹ ᱛᱮᱜᱮ, ᱦᱚᱸ᱾ ᱵᱟᱢ ᱠᱩᱥᱤᱭᱟᱜ ᱠᱟᱱᱟ, ᱟᱞᱚᱢ ᱫᱚᱦᱚᱭᱟ᱾ ᱟᱞᱚᱢ ᱫᱚᱦᱚᱭᱟ᱾ ᱤᱧ ᱦᱚᱸ ᱚᱱᱟᱜᱤᱧ ᱢᱮᱱᱟ᱾ ᱵᱟᱝ, ᱟᱭᱳ ᱵᱟᱵᱟ ᱚᱲᱟᱜ ᱨᱮᱜᱮ ᱦᱮᱱᱟᱜ ᱠᱚᱣᱟ᱾ ᱟᱫᱚ ᱜᱤᱫᱽᱨᱟᱹ ᱱᱟᱦᱟᱜ ᱟᱡ ᱠᱚᱞᱮ ᱨᱮ ᱦᱮᱱᱟᱜ ᱠᱤᱱᱟ᱾ ᱮᱨᱟᱢ ᱵᱟᱹᱧ ᱫᱚᱦᱚ ᱢᱮᱭᱟ, ᱪᱟᱞᱟᱣ ᱡᱚᱝ ᱢᱮ᱾ ᱦᱳᱭ᱾ ᱤᱱᱟᱹ ᱠᱟᱛᱷᱟ ᱢᱮᱱ᱾ ᱵᱟᱝ, ᱤᱱᱟᱹ ᱞᱟᱹᱜᱤᱫ᱾ ᱪᱟᱸᱫᱚ ᱵᱚᱱ ᱨᱟᱢ ᱵᱚᱱ ᱦᱚᱨᱮ ᱦᱚᱨᱮ ᱠᱨᱤᱥᱱᱚ ᱦᱚᱨᱮ ᱠᱨᱤᱥᱱᱚ ᱦᱚᱨᱮ ᱪᱚᱠᱨᱚ ᱵᱚᱱ᱾ ᱵᱟᱱ ᱥᱮᱸᱜᱮᱞ ᱛᱮᱸᱜᱮᱱ ᱛᱟᱞᱟ ᱠᱚ ᱚᱠᱚᱭ ᱵᱷᱮᱡᱟ ᱠᱟᱫ ᱩᱱᱤ᱾ ᱡᱟᱭ ᱜᱩᱨᱩ ᱢᱟᱨᱟᱝ ᱵᱩᱨᱩ, ᱟᱹᱰᱤ ᱠᱚᱥᱴᱚ ᱠᱮᱫᱮᱭᱟ᱾ ᱦᱚᱨᱤᱵᱚᱞ, ᱦᱚᱨᱤᱵᱚᱞ, ᱵᱚᱞᱚᱨᱟᱢ, ᱵᱚᱞᱚᱨᱟᱢ᱾ ᱮᱱᱠᱷᱟᱱ ᱢᱟ ᱟᱹᱞᱤᱧ ᱥᱟᱢᱱᱟ ᱨᱮ ᱢᱤᱫᱴᱟᱝ ᱞᱤᱧ ᱧᱮᱞ ᱞᱮᱫᱮᱭᱟ, ᱵᱟᱛ ᱞᱮᱠᱟᱱᱤᱡ ᱠᱚ ᱟᱹᱜᱩ ᱞᱮᱫᱮᱭᱟ᱾ ᱚᱵᱚᱨ ᱨᱮᱜᱮ ᱛᱟᱦᱮᱸ ᱠᱟᱱᱟ, ᱜᱤᱛᱤᱡ ᱨᱮᱜᱮ᱾ ᱛᱟᱵᱮᱨ ᱛᱟᱵᱮᱨ ᱛᱮ᱾ ᱡᱷᱟᱲ ᱯᱷᱟᱲ ᱵᱟᱲᱟ ᱠᱮᱫᱟᱭ, ᱛᱟᱭᱚᱢ ᱢᱟ ᱮᱠᱵᱟᱨᱮ ᱪᱮᱸᱜᱷᱟ ᱠᱮᱫᱟᱭ, ᱛᱟᱲᱟᱢ ᱩᱛᱟᱹᱨ ᱠᱮᱫᱟᱭ᱾ ᱦᱚᱸ, ᱛᱟᱨᱯᱚᱨᱮ ᱟᱡᱤᱡ ᱦᱚᱯᱚᱱ ᱮᱨᱟᱭ ᱟᱹᱜᱩ ᱞᱮᱫᱮᱭᱟ, ᱩᱱᱤ ᱯᱩᱨᱟᱹ ᱥᱤᱨᱤᱭᱟᱥ᱾ ᱱᱚᱝᱠᱟ ᱞᱮᱱᱟ, ᱱᱚᱝᱠᱟ ᱠᱟᱛᱮ ᱟᱲᱟᱜ ᱜᱤᱰᱤ ᱡᱟᱹᱯᱤᱫ, ᱦᱚᱸ᱾ ᱛᱟᱨᱯᱚᱨᱮ ᱩᱱᱤ ᱦᱚᱸᱠᱚ ᱪᱮᱸᱜᱷᱟ ᱠᱮᱫᱮᱭᱟ, ᱛᱟᱲᱟᱢ ᱠᱮᱜᱼᱟᱭ᱾ ᱛᱟᱯᱚᱨᱮ ᱱᱚᱣᱟ ᱦᱚᱸ ᱵᱤᱥᱟᱥ ᱜᱮᱭᱟ ᱟᱨ ᱰᱟᱠᱛᱚᱨ ᱴᱷᱮᱱ ᱦᱚᱸ ᱵᱤᱥᱟᱥ ᱜᱮᱭᱟ᱾ ᱵᱟᱨ ᱯᱟᱥᱴᱟ ᱠᱟᱹᱢᱤ ᱞᱮᱱᱟ᱾ ᱮᱠᱪᱩᱭᱮᱞᱤ ᱱᱩᱭ ᱦᱚᱸ ᱵᱟᱢ ᱵᱤᱨᱳᱫᱷ ᱫᱟᱲᱮᱭᱟᱭᱟ᱾ ᱦᱳᱭ, ᱵᱟᱢ ᱵᱤᱨᱳᱫᱷ ᱫᱟᱲᱮᱭᱟᱜᱼᱟ᱾ ᱵᱟᱢ ᱵᱤᱨᱳᱫᱷ ᱫᱟᱲᱮᱭᱟᱜᱼᱟ᱾ ᱦᱳᱭ᱾ ᱵᱟᱢ ᱢᱮᱛᱟᱭᱟ ᱡᱮ ᱵᱟᱝ᱾ ᱦᱳᱭ᱾ ᱟᱪᱪᱷᱟ, ᱟᱪᱪᱷᱟ᱾ ᱢᱟᱱᱮ ᱵᱮᱥ ᱜᱮ᱾ ᱵᱮᱥ ᱫᱚ ᱵᱟᱱᱟᱨ ᱯᱟᱥᱴᱟ ᱦᱚᱸ ᱵᱮᱥ ᱫᱚ ᱵᱮᱥ ᱜᱮ᱾ ᱪᱤᱠᱟᱹᱛᱮ ᱥᱟᱢᱱᱟ ᱨᱮᱞᱤᱧ ᱧᱮᱞ ᱠᱮᱫᱮᱭᱟ ᱩᱱᱤ, ᱮᱱᱠᱷᱟᱱ ᱵᱮᱥ ᱪᱮᱸᱜᱷᱟ ᱩᱛᱟᱹᱨ ᱮᱱᱟᱭ᱾ ᱪᱮᱸᱜᱷᱟ ᱮᱱ ᱠᱷᱟᱱᱮ ᱛᱟᱲᱟᱢ ᱠᱮᱜᱼᱟᱭ ᱯᱩᱨᱟᱹ᱾ ᱩᱱᱤ ᱫᱚ ᱤᱭᱟᱹ ᱨᱤᱱᱤᱡ ᱠᱟᱱᱟᱭ, ᱡᱟᱢᱥᱚᱲᱟ, ᱪᱚᱱᱫᱚᱨᱯᱩᱨ, ᱦᱚᱸ᱾ ᱪᱚᱱᱫᱚᱨᱯᱩᱨ᱾ ᱦᱳᱭ, ᱪᱚᱱᱫᱚᱨᱯᱩᱨ᱾ ᱪᱚᱱᱫᱚᱨᱯᱩᱨ᱾ ᱵᱚᱲᱦᱟᱜᱚᱲᱟ, ᱵᱚᱲᱦᱟᱜᱚᱲᱟ ᱪᱚᱱᱫᱚᱨᱯᱩᱨ᱾ ᱚᱸᱰᱮᱱᱤᱡ ᱠᱟᱱᱟᱭ᱾ ᱟᱵᱤᱱ ᱫᱚ ᱪᱮᱫ ᱵᱤᱱ ᱪᱤᱠᱟᱹ ᱵᱟᱲᱟᱭ ᱛᱟᱦᱮᱸᱫ ᱚᱲᱟᱜ ᱠᱚᱨᱮ ᱚᱱᱠᱟ ᱫᱚ? ᱚᱱᱠᱟ ᱫᱚ ᱟᱹᱞᱤᱧ ᱫᱚ ᱪᱮᱫ ᱦᱚᱸ ᱵᱟᱝᱟ᱾ ᱚᱲᱟᱜ ᱨᱮᱜᱮ ᱵᱤᱱ ᱛᱟᱦᱮᱸ ᱠᱟᱱᱟ? ᱦᱚᱸ, ᱚᱲᱟᱜ ᱨᱮᱜᱮ ᱞᱤᱧ ᱛᱟᱦᱮᱸ ᱠᱟᱱᱟ᱾ ᱛᱤᱱᱟᱹᱜ ᱫᱤᱱ ᱠᱷᱚᱱ ᱯᱨᱚᱵᱞᱮᱢ ᱛᱟᱵᱤᱱ ᱛᱟᱦᱮᱸ ᱠᱟᱱᱟ? ᱯᱨᱚᱵᱞᱮᱢ ᱦᱩᱭ ᱜᱚᱫ ᱮᱱᱟ 1 ᱵᱚᱨᱥᱚ᱾ ᱟᱪᱪᱷᱟ, 1 ᱵᱚᱨᱥᱚ᱾ ᱦᱳᱭ, ᱚᱱᱟ ᱵᱟᱛ ᱞᱮᱠᱟ᱾ ᱵᱟᱛ ᱞᱮᱠᱟ ᱥᱮ? ᱵᱟᱛ ᱞᱮᱠᱟ ᱦᱚᱸ, ᱦᱟᱱᱛᱮ ᱦᱚᱸ, ᱱᱚᱣᱟ ᱚᱡᱷᱟ ᱯᱟᱹᱴᱤ ᱚᱲᱟᱜ ᱨᱮ ᱵᱟᱹᱞᱤᱧ ᱛᱟᱦᱮᱸ ᱫᱟᱲᱮᱭᱟᱫᱟ᱾ ᱟᱪᱪᱷᱟ, ᱟᱪᱪᱷᱟ᱾ ᱫᱟᱹᱲ ᱚᱰᱚᱠ ᱠᱟᱛᱮ ᱜᱩᱡᱩᱜ ᱞᱮᱠᱟᱞᱤᱧ ᱵᱩᱡᱷᱟᱹᱣ ᱠᱮᱜᱼᱟ᱾ ᱦᱳᱭ, ᱟᱫᱚ ᱩᱱᱟᱹᱜ ᱫᱤᱱ ᱠᱷᱚᱱᱟᱜ 1 ᱥᱟᱞ ᱞᱟᱜᱟᱣ ᱠᱟᱱᱟ, ᱢᱟᱱᱮ ᱴᱟᱴᱠᱟ ᱢᱟ ᱵᱟᱭ ᱵᱮᱥᱚᱜᱼᱟ ᱱᱚᱣᱟ ᱠᱚᱢᱟ᱾ ᱴᱟᱴᱠᱟ ᱢᱟ ᱵᱟᱭ ᱵᱮᱥᱚᱜᱼᱟ, ᱦᱳᱭ, ᱴᱟᱭᱤᱢ ᱞᱟᱜᱟᱜᱼᱟ᱾ ᱴᱟᱭᱤᱢ ᱞᱟᱜᱟᱜᱼᱟ᱾ ᱛᱟᱦᱞᱮ ᱵᱟᱹᱵᱩ, ᱛᱟᱦᱞᱮ ᱱᱚᱣᱟ ᱵᱮᱯᱟᱨ ᱠᱚᱫᱚ ᱚᱠᱟᱨᱮ ᱯᱟᱪᱮ? ᱛᱚ, ᱪᱮᱫ ᱞᱮᱠᱟ? ᱱᱚᱣᱟ ᱵᱮᱯᱟᱨ ᱠᱚᱫᱚ ᱯᱟᱪᱮ ᱟᱨ ᱚᱠᱟᱨᱮ ᱯᱮ ᱞᱟᱹᱭᱮᱜᱼᱟ? ᱵᱟᱝ ᱜᱮ, ᱟᱞᱮ ᱫᱚ ᱱᱚᱰᱮ ᱜᱮᱞᱮ ᱦᱮᱡ ᱟᱠᱟᱱ ᱛᱟᱵᱚᱱᱟ, ᱱᱚᱰᱮᱱᱟᱜ ᱜᱮ ᱧᱮᱧᱮᱞ ᱞᱮ ᱦᱮᱡ ᱟᱠᱟᱱ ᱛᱟᱵᱚᱱᱟ᱾ ᱡᱟᱦᱟᱱᱟᱜ ᱠᱚᱫᱚ ᱵᱟᱝᱟ, ᱚᱠᱟᱨᱮ ᱫᱟᱹᱲ ᱫᱟᱹᱲ ᱛᱮᱢ ᱞᱟᱸᱜᱟ ᱪᱟᱵᱟᱜᱼᱟ᱾ ᱦᱳᱭ, ᱜᱚᱴᱟ, ᱦᱳᱭ, ᱦᱳᱭ, ᱚᱡᱷᱟ ᱚᱲᱟᱜ ᱜᱚᱴᱟ᱾ ᱦᱳᱭ, ᱦᱳᱭ᱾ ᱜᱚᱴᱟ ᱴᱟᱴᱟ ᱰᱤᱢᱱᱟᱹ ᱜᱚᱴᱟ ᱞᱮ ᱯᱩᱨᱟᱹᱣ ᱠᱮᱜᱼᱟ᱾ ᱢᱟᱱᱮ ᱴᱟᱴᱟ ᱰᱤᱢᱱᱟᱹ ᱜᱚᱴᱟ, ᱢᱟᱱᱮ ᱛᱤᱱᱟᱹᱜ ᱜᱟᱱ ᱯᱩᱭᱥᱟᱹ ᱯᱮ ᱠᱷᱚᱡᱟ? ᱟᱹᱰᱤ ᱞᱟᱠᱷ ᱴᱟᱠᱟ ᱯᱮ ᱠᱷᱚᱡᱟ ᱜᱮ? ᱠᱷᱚᱨᱪᱟ ᱟᱠᱟᱫ ᱜᱮᱭᱟᱞᱮ, ᱟᱨᱚ ᱚᱡᱷᱟ ᱠᱩᱵᱨᱟᱹᱡ ᱫᱚᱢᱮ᱾ ᱫᱤᱱ ᱜᱮ ᱚᱡᱷᱟ᱾ ᱟᱪᱪᱷᱟ, ᱟᱪᱪᱷᱟ᱾ ᱮᱱᱠᱷᱟᱱ ᱩᱱᱤ ᱛᱟᱦᱮᱸᱫ, ᱩᱱᱤ ᱵᱚᱭᱦᱟ ᱠᱟᱱᱟ ᱵᱟᱝ? ᱦᱳᱭ, ᱦᱳᱭ᱾ ᱵᱚᱭᱦᱟ ᱫᱚ ᱵᱟᱝ ᱠᱟᱱᱟᱭ, ᱤᱧᱤᱡ ᱜᱤᱫᱽᱨᱟᱹ ᱠᱟᱱᱟᱭ᱾ ᱟᱪᱪᱷᱟ, ᱦᱳᱭ, ᱛᱚ ᱢᱟᱱᱮ ᱟᱞᱮ ᱫᱚ ᱦᱟᱸᱜ ᱵᱚᱭᱦᱟ ᱜᱮ᱾ ᱦᱳᱭ, ᱵᱚᱭᱦᱟ ᱠᱟᱱᱟᱭ᱾ ᱦᱳᱭ, ᱵᱟᱞᱮ ᱯᱩᱨᱟᱹᱣ ᱠᱟᱱᱟ᱾ ᱦᱚᱞᱟ ᱞᱮ ᱦᱮᱡᱼᱟ ᱯᱷᱟᱥ᱾ ᱢᱟᱱᱮ ᱦᱚᱞᱟ ᱡᱷᱟᱲ ᱠᱮᱫ ᱛᱮ? ᱦᱳᱭ, ᱦᱚᱞᱟᱭ ᱛᱩᱱᱩᱢ ᱠᱮᱫᱮᱭᱟ᱾ ᱟᱨ ᱛᱮᱦᱮᱧ᱾ ᱛᱮᱦᱮᱧ ᱵᱟᱨᱥᱤᱧ ᱦᱚᱸ ᱟᱨᱚ ᱢᱤᱫ ᱫᱤᱱ ᱦᱤᱡᱩᱜ ᱯᱮ᱾ ᱟᱨᱚ ᱚᱱᱠᱟ ᱥᱚᱢᱚᱭ ᱥᱚᱢᱚᱭ ᱟᱨᱚ ᱞᱮ ᱦᱮᱡ ᱟᱠᱟ ᱜᱮᱞᱮ ᱛᱟᱦᱮᱱᱟ᱾ ᱟᱪᱪᱷᱟ᱾ ᱦᱳᱭ, ᱨᱚᱲ ᱫᱚ ᱟᱹᱣᱨᱤ ᱨᱚᱲᱟᱭ ᱱᱟ᱾ ᱨᱚᱲ ᱫᱚ ᱟᱹᱣᱨᱤ ᱨᱚᱲᱟᱭ᱾ ᱟᱹᱣᱨᱤ ᱨᱚᱲᱟᱭ᱾ ᱮᱱᱠᱷᱟᱱ ᱯᱟᱹᱛᱭᱟᱹᱣ ᱪᱮᱫ ᱢᱮᱱᱟᱜᱼᱟ, ᱨᱚᱲ ᱜᱮᱭᱟᱭ? ᱦᱳᱭ, ᱨᱚᱲ ᱜᱮᱭᱟᱭ, ᱯᱟᱹᱛᱭᱟᱹᱣ ᱨᱚᱲ ᱜᱮᱭᱟᱭ᱾ ᱪᱮᱫᱟᱜ ᱥᱮ ᱫᱤᱥᱚᱢ ᱦᱚᱲ ᱠᱚ ᱦᱤᱡᱩᱜ ᱠᱟᱱᱟ, ᱵᱮᱥᱚᱜ ᱠᱟᱱᱟ᱾ ᱫᱤᱥᱚᱢ ᱦᱚᱲ ᱩᱱᱤ ᱛᱟᱵᱮᱨ ᱛᱟᱵᱮᱨ ᱞᱮ ᱧᱮᱞ ᱠᱮᱫᱮᱭᱟ, ᱯᱟᱪᱷᱮ ᱯᱟᱹᱛᱭᱟᱹᱜᱼᱟᱭ, ᱢᱟᱱᱮ ᱵᱮᱥᱚᱜ ᱠᱟᱱᱟᱭ ᱯᱟᱪᱷᱮ, ᱚᱱᱟ ᱛᱮᱞᱮ ᱦᱮᱡ ᱥᱮᱴᱮᱨ ᱟᱠᱟᱱ ᱜᱮᱭᱟ᱾ ᱚᱡᱷᱟ ᱴᱷᱮᱱ, ᱡᱚᱛᱚ ᱠᱩᱵᱨᱟᱹᱡ ᱴᱷᱮᱱ, ᱚᱲᱟᱜ ᱨᱮ ᱨᱩᱢ ᱵᱚᱸᱜᱟ ᱴᱷᱮᱱ ᱠᱷᱚᱱ ᱢᱮᱱᱟ ᱠᱚ, "ᱥᱮᱴᱮᱨᱮᱯᱮ, ᱨᱟᱱ ᱡᱚᱢ ᱢᱟ, ᱵᱮᱥᱚᱜ ᱜᱮᱭᱟᱭ᱾" ᱟᱪᱪᱷᱟ᱾ ᱟᱫᱚ ᱥᱮᱴᱮᱨ ᱦᱩᱭ ᱠᱟᱱᱟ ᱚᱱᱟ ᱛᱮᱜᱮ᱾ ᱟᱪᱪᱷᱟ, ᱫᱮᱞᱟ ᱛᱚᱵᱮ ᱠᱷᱟᱱ ᱠᱟᱹᱴᱤᱡ ᱥᱩᱨ ᱧᱚᱜ ᱠᱷᱚᱱᱟᱜ ᱵᱚᱱ ᱧᱮᱞᱮ ᱜᱮᱭᱟ᱾ ᱦᱮᱸ ᱥᱮ, ᱛᱚ ᱱᱟᱥᱮᱱᱟᱜ ᱠᱟᱹᱴᱤᱡ, ᱩᱱᱤ ᱠᱟᱹᱴᱤᱡ ᱦᱚᱦᱚ ᱧᱚᱜ ᱟᱭ ᱵᱮᱱ ᱥᱮ, ᱦᱤᱡᱩᱜᱼᱟ᱾ ᱦᱤᱡᱩᱜ ᱢᱮ᱾ ᱛᱚ ᱮᱱᱠᱷᱟᱱ ᱱᱚᱰᱮ ᱠᱟᱹᱴᱤᱡ ᱵᱚᱱ ᱧᱮᱞ, ᱫᱮᱞᱟ ᱠᱟᱹᱴᱤᱡ ᱯᱮᱲᱟ ᱟᱭᱳ, ᱟᱹᱵᱤᱱ ᱦᱤᱡᱩᱜ ᱵᱤᱱ ᱢᱟᱲᱟᱝ᱾ ᱱᱩᱭ ᱛᱟᱵᱚᱱ ᱵᱚᱭᱦᱟ ᱢᱮᱱᱟᱭᱟ ᱱᱚᱰᱮ ᱫᱚ ᱦᱟᱸᱜ, ᱢᱟᱱᱮ 1 ᱢᱟᱹᱦᱱᱟᱹ ᱥᱮᱫ ᱠᱷᱚᱱᱟᱜ ᱯᱟᱞᱮ, ᱛᱤᱱᱟᱹᱜ ᱫᱤᱱ ᱠᱷᱚᱱᱟᱜ ᱵᱟᱭ ᱨᱚᱲ ᱠᱟᱱ ᱛᱟᱦᱮᱸᱜᱼᱟ? ᱦᱩᱭᱩᱜ ᱠᱟᱱᱟ ᱢᱟᱜᱽ ᱵᱚᱸᱜᱟ ᱠᱷᱚᱱᱟᱜ᱾ ᱢᱟᱜᱽ ᱵᱚᱸᱜᱟ ᱠᱷᱚᱱ ᱵᱟᱝ? ᱦᱳᱭ, ᱦᱳᱭ᱾ ᱛᱚ ᱢᱟᱜᱽ ᱵᱚᱸᱜᱟ ᱠᱷᱚᱱᱟᱜ ᱵᱟᱭ ᱨᱚᱲ ᱠᱟᱱ ᱛᱟᱵᱚᱱᱟ, ᱛᱮᱦᱮᱧ ᱦᱩᱭᱩᱜ ᱠᱟᱱ ᱛᱟᱵᱚᱱᱟ ᱪᱟᱹᱛ ᱵᱚᱸᱜᱟ᱾ ᱦᱳᱭ᱾ ᱛᱚ ᱮᱱᱠᱷᱟᱱ ᱱᱩᱭ ᱛᱟᱵᱚᱱ ᱵᱚᱭᱮᱥ ᱢᱚᱴᱟᱢᱩᱴᱤ ᱛᱤᱱᱟᱹᱜ ᱦᱩᱭᱩᱜ ᱠᱟᱱ ᱛᱟᱭᱟ? 24-25 ᱜᱟᱱ ᱦᱩᱭᱩᱜᱼᱟ ᱯᱟᱞᱮ ᱠᱷᱟᱱ᱾ ᱦᱳᱭ, ᱦᱳᱭ᱾ 24-25 ᱜᱟᱱ ᱦᱩᱭᱩᱜᱼᱟ ᱯᱟᱞᱮ ᱠᱷᱟᱱ, ᱚᱱᱟ ᱥᱮᱢ ᱵᱚᱭᱮᱥ ᱠᱟᱱ ᱜᱮᱭᱟ᱾ ᱦᱳᱭ᱾ ᱛᱚ ᱮᱱᱠᱷᱟᱱ ᱨᱚᱲ ᱫᱟᱲᱮᱭᱟᱜ ᱛᱟᱞᱟᱝ ᱥᱮ ᱵᱟᱝ? ᱵᱩᱡᱷᱟᱹᱣ ᱫᱚᱢ ᱵᱩᱡᱷᱟᱹᱣ ᱜᱮᱭᱟ ᱟᱢ ᱢᱟ᱾ ᱢᱟᱥᱮ ᱠᱩᱞᱤ ᱢᱮ, ᱨᱚᱲ ᱫᱚ ᱨᱚᱲ ᱜᱮ᱾ ᱢᱟ ᱨᱚᱲ ᱢᱮ᱾ ᱵᱟᱵᱤᱱ ᱨᱚᱲ ᱫᱟᱲᱮᱭᱟᱜᱼᱟ? ᱨᱚᱲ ᱜᱮ ᱵᱟᱭ ᱨᱚᱲ᱾ ᱪᱮᱫ ᱛᱟᱵᱤᱱ ᱧᱩᱛᱩᱢ ᱫᱚ? ᱵᱷᱟᱜᱽᱢᱟᱛ ᱢᱟᱨᱰᱤ᱾ ᱵᱷᱟᱜᱽᱢᱟᱛ ᱢᱟᱨᱰᱤ᱾ ᱦᱳᱭ᱾ ᱟᱪᱪᱷᱟ, ᱛᱚᱵᱮ ᱫᱚᱠᱟᱱ ᱨᱮ ᱠᱟᱹᱢᱤᱭᱟᱭ? ᱦᱳᱭ, ᱫᱚᱠᱟᱱ ᱠᱚᱨᱮ ᱠᱟᱹᱢᱤᱭᱟ, ᱚᱲᱟᱜ ᱨᱮ ᱫᱚᱠᱟᱱ ᱢᱮᱱᱟᱜᱼᱟ, ᱟᱨ ᱪᱟᱥᱵᱟᱥᱮ ᱠᱟᱹᱢᱤᱭᱟ, ᱱᱟᱦᱮᱞ, ᱥᱤᱭᱳᱜ, ᱰᱟᱹᱝᱨᱤ ᱜᱩᱯᱤ ᱡᱚᱛᱚ᱾ ᱚ, ᱢᱟᱱᱮ ᱨᱚᱲ ᱡᱚᱛᱚᱣᱟᱜ ᱮ ᱫᱟᱲᱮᱭᱟᱜ ᱛᱟᱦᱮᱸᱜᱼᱟ? ᱫᱟᱲᱮᱭᱟᱜ ᱛᱟᱦᱮᱸᱜᱼᱟ᱾ ᱟᱨ ᱢᱚᱪᱟ ᱪᱮᱫᱟᱜ ᱵᱟᱭ ᱞᱟᱲᱟᱭᱟ? ᱟᱨ ᱢᱚᱪᱟ ᱪᱤᱠᱟᱹᱛᱮ ᱦᱚᱲ ᱠᱚ ᱚᱱᱠᱟ ᱠᱮᱫᱮᱭᱟ ᱥᱮ ᱪᱤᱠᱟᱹ ᱠᱮᱫᱮᱭᱟ ᱠᱚ, ᱦᱚᱲ ᱫᱟᱨᱟᱭ ᱛᱮ᱾ ᱚᱱᱟᱛᱮ ᱚᱡᱷᱟ ᱠᱚᱵᱤᱨᱟᱡᱽ ᱡᱚᱛᱚᱧ ᱞᱟᱜᱟᱣ ᱞᱮᱫ ᱠᱚᱣᱟ᱾ ᱪᱤᱞᱤ ᱠᱚ, ᱵᱷᱩᱛ ᱠᱚ, ᱰᱟᱹᱱ ᱠᱚ, ᱪᱤᱞᱤ ᱠᱚ ᱧᱟᱢ ᱞᱮᱫ ᱠᱚᱣᱟ ᱯᱟᱞᱮ? ᱟᱫᱚ ᱵᱟᱭ ᱞᱟᱹᱭᱮᱜᱼᱟ, ᱨᱚᱲ ᱜᱮ ᱤᱧ ᱥᱟᱞᱟᱜ ᱵᱟᱭ ᱨᱚᱲ ᱠᱟᱱᱟ, ᱪᱤᱠᱟᱹᱛᱮ ᱞᱟᱹᱭᱟ? ᱪᱤᱞᱤ ᱠᱚ ᱥᱟᱞᱟᱜ ᱨᱚᱯᱚᱲ ᱞᱮᱱᱟ ᱯᱟᱞᱮ? ᱦᱮᱸ? ᱦᱳᱭ, ᱚᱱᱟ ᱦᱚᱲ ᱠᱚ ᱞᱟᱹᱭ ᱜᱮᱭᱟ, ᱚᱠᱚᱭ ᱥᱟᱞᱟᱜ ᱮᱱᱮᱡ ᱡᱚᱝ ᱮᱢ ᱪᱟᱞᱟᱣ ᱞᱮᱱᱟ? ᱦᱳᱭ, ᱵᱟᱭ ᱞᱟᱹᱭᱮᱜᱼᱟ᱾ ᱦᱮᱸ? ᱦᱳᱭ, ᱢᱟᱱᱮ ᱚᱠᱚᱭ ᱠᱚ ᱥᱟᱶ ᱚᱱᱠᱟ ᱢᱟᱱᱮ ᱨᱚᱯᱚᱲ ᱠᱟᱱᱟ ᱪᱮᱫ ᱠᱚ ᱱᱟᱜ, ᱚᱱᱟ ᱜᱮᱞᱤᱧ ᱞᱟᱹᱭᱮᱜᱼᱟ᱾ ᱦᱳᱭ᱾ ᱡᱟᱦᱟᱱᱟᱜ ᱵᱟᱢ ᱟᱸᱡᱚᱢ ᱜᱮᱭᱟ ᱥᱮ? ᱨᱚᱲ ᱢᱮ ᱵᱮᱴᱟ᱾ ᱵᱟᱢ ᱨᱚᱲ ᱫᱟᱲᱮᱭᱟᱜᱼᱟ᱾ ᱪᱮᱫ ᱠᱚ ᱞᱟᱹᱭ ᱠᱮᱜᱼᱟ ᱱᱩᱭ ᱜᱩᱨᱩ ᱟᱭᱳ, ᱪᱮᱫ ᱮ ᱞᱟᱹᱭ ᱠᱮᱜᱼᱟ? ᱢᱮᱱᱮ ᱨᱚᱲᱟᱭ ᱱᱟᱜ ᱜᱟᱯᱟ ᱢᱮᱭᱟᱝ ᱞᱟᱹᱭᱮᱜᱼᱟᱭ᱾ ᱜᱟᱯᱟ ᱢᱮᱭᱟᱝ ᱨᱚᱲ? ᱦᱳᱭ, ᱨᱚᱲᱟᱭ ᱱᱟᱜ᱾ ᱦᱤᱡᱩᱜ ᱠᱟᱱ ᱛᱟᱞᱮᱭᱟ ᱟᱨ ᱱᱟᱜ ᱫᱟᱨᱟᱭ ᱥᱚᱱᱤᱵᱟᱨ᱾ ᱟᱪᱪᱷᱟ, ᱟᱪᱪᱷᱟ᱾ ᱦᱳᱭ, ᱫᱟᱨᱟᱭ ᱥᱚᱱᱤᱵᱟᱨ ᱞᱮ ᱦᱤᱡᱩᱜ ᱠᱟᱱᱟ᱾ ᱛᱚ ᱮᱱᱠᱷᱟᱱ ᱢᱟᱱᱮ ᱴᱷᱤᱠᱟᱹᱭ ᱯᱮ, ᱢᱟᱱᱮ 1 ᱢᱟᱹᱦᱱᱟᱹ ᱵᱷᱤᱛᱤᱨ ᱫᱚ, 1-2 ᱢᱟᱹᱦᱱᱟᱹ ᱵᱷᱤᱛᱤᱨ ᱯᱩᱨᱟᱹ ᱢᱟᱱᱮ ᱨᱚᱲ ᱛᱟᱭ ᱵᱚᱱᱫᱚ ᱟᱠᱟᱱᱟ᱾ ᱦᱳᱭ᱾ ᱛᱚ ᱮᱱᱠᱷᱟᱱ ᱨᱚᱲ ᱵᱚᱱᱫᱚ ᱟᱠᱟᱱᱟ ᱢᱟᱱᱮ ᱫᱚ ᱵᱤᱨᱟᱴ ᱵᱮᱯᱟᱨ ᱠᱟᱱᱟ᱾ ᱩᱱᱤ ᱫᱤᱱ ᱦᱤᱞᱳᱜ ᱢᱟᱱᱮ ᱠᱟᱹᱢᱤᱭᱟᱱᱤᱡ ᱦᱚᱲ ᱠᱟᱱᱟᱭ᱾ ᱫᱚᱠᱟᱱᱮ ᱪᱟᱞᱟᱣᱟ, ᱪᱟᱱᱟᱭ ᱟᱹᱠᱷᱨᱤᱧᱟ, ᱪᱟᱥᱵᱟᱥ, ᱰᱟᱹᱝᱨᱤ ᱜᱩᱯᱤᱭᱟᱭ, ᱡᱚᱛᱚ᱾ ᱤᱧ ᱫᱚ ᱵᱟᱦᱨᱮ ᱨᱟᱺᱰᱤ ᱢᱟᱹᱡᱷᱤ ᱠᱟᱹᱱᱟᱹᱧ, ᱵᱟᱦᱨᱮ ᱨᱤᱧ ᱠᱟᱹᱢᱤᱭᱟ ᱤᱧ ᱫᱚ᱾ ᱟᱪᱪᱷᱟ, ᱟᱪᱪᱷᱟ᱾ ᱦᱳᱭ, ᱤᱧ ᱫᱚ ᱵᱟᱦᱨᱮ ᱨᱤᱧ ᱠᱟᱹᱢᱤᱭᱟ᱾ ᱢᱟᱱᱮ ᱵᱟᱵᱟ ᱦᱚᱸ ᱵᱟᱹᱪᱩᱜ ᱮᱭᱟ? ᱵᱟᱵᱟ ᱵᱟᱹᱪᱩᱜ ᱮ ᱛᱟᱭᱟ᱾ ᱚ᱾ ᱟᱨ ᱢᱤᱫᱴᱟᱝ ᱜᱮᱛᱤᱧᱟ ᱜᱤᱫᱽᱨᱟᱹ, ᱯᱮᱭᱟ ᱛᱤᱧ ᱠᱩᱲᱤ, ᱢᱤᱫᱴᱟᱝ ᱛᱤᱧᱟ ᱠᱚᱲᱟ᱾ ᱟᱨ ᱱᱩᱭ ᱜᱮ ᱱᱚᱝᱠᱟ ᱚᱥᱩᱵᱤᱫᱷᱟ ᱟᱠᱟᱱᱟ? ᱦᱳᱭ, ᱱᱩᱭ ᱜᱮ ᱚᱥᱩᱵᱤᱫᱷᱟ ᱟᱠᱟᱱᱟᱭ᱾ ᱟᱪᱪᱷᱟ᱾ ᱦᱳᱭ, ᱢᱟᱲᱟᱝ ᱫᱚ ᱰᱟᱹᱱ ᱵᱷᱩᱛ ᱠᱚ ᱞᱟᱜᱟᱣ ᱞᱮᱱᱟ, ᱩᱱᱠᱩ ᱠᱚᱦᱚᱸ ᱡᱚᱛᱚᱧ ᱪᱷᱟᱲᱟ ᱪᱷᱟᱹᱲᱤ ᱦᱚᱪᱚ ᱠᱮᱫ ᱠᱚᱣᱟ, ᱩᱱᱠᱩ ᱠᱚᱦᱚᱸ᱾ ᱢᱟᱱᱮ ᱨᱚᱲ ᱵᱟᱭ ᱫᱟᱲᱮᱭᱟᱜ ᱠᱟᱱᱟ, ᱢᱟᱱᱮ ᱢᱮᱱᱟᱜ ᱜᱮᱭᱟ ᱪᱮᱫ ᱪᱚ ᱱᱟᱦᱟᱜ, ᱚᱱᱟ ᱵᱟᱝ ᱞᱟᱹᱭᱟᱹᱜᱚᱜ ᱠᱟᱱᱟ᱾ ᱟᱨ ᱟᱵᱚ ᱰᱟᱹᱱ ᱵᱷᱩᱛ ᱜᱮ ᱢᱮᱱᱟᱜ ᱠᱚᱣᱟ, ᱚᱱᱟ ᱛᱮᱜᱮ ᱵᱟᱭ ᱨᱚᱲ ᱫᱟᱲᱮᱭᱟᱜ ᱠᱟᱱᱟ ᱯᱟᱞᱮ᱾ ᱵᱮᱥ ᱦᱚᱲ ᱫᱚ ᱵᱟᱝ? ᱦᱚᱸ, ᱵᱮᱥ ᱦᱚᱲ ᱫᱚ᱾ ᱪᱟᱥᱵᱟᱥ ᱟᱠᱟᱫ ᱵᱟᱹᱵᱩ, ᱫᱚᱠᱟᱱ ᱠᱚᱨᱮ ᱠᱟᱹᱢᱤ ᱟᱠᱟᱫ, ᱫᱚᱠᱟᱱ ᱠᱚᱭ ᱪᱟᱞᱟᱣ ᱟᱠᱟᱫᱼᱟ, ᱥᱟᱭᱠᱮᱞ ᱛᱮ ᱜᱚᱴᱟ ᱪᱟᱱᱟ ᱟᱹᱠᱷᱨᱤᱧ ᱠᱚᱭ ᱪᱟᱞᱟᱜᱼᱟ᱾ ᱦᱮᱸ, ᱟᱡ ᱜᱮ ᱡᱚᱛᱚ, ᱦᱮᱸ, ᱱᱚᱝᱠᱟ ᱨᱚᱲ ᱜᱮ ᱡᱩᱫᱤ ᱵᱟᱭ ᱨᱚᱲ ᱠᱷᱟᱱ ᱱᱤᱛᱚᱜ ᱪᱮᱫ ᱞᱮᱠᱟᱧ ᱵᱩᱡᱷᱟᱹᱣᱮᱫᱼᱟ? ᱪᱮᱫ ᱞᱮᱠᱟᱛᱮ ᱠᱷᱚᱵᱚᱨ ᱯᱮ ᱧᱟᱢ ᱞᱮᱫᱟ ᱱᱚᱰᱮ ᱫᱚ? ᱱᱚᱰᱮ ᱵᱷᱤᱰᱤᱭᱳ ᱨᱮ ᱥᱮ ᱪᱮᱫ ᱨᱮ ᱯᱮ ᱟᱲᱟᱜ ᱞᱮᱜᱼᱟ? ᱵᱷᱤᱰᱤᱭᱳ ᱨᱮᱞᱮ ᱧᱮᱞ ᱟᱠᱟᱫᱼᱟ᱾ ᱟᱪᱪᱷᱟ, ᱟᱪᱪᱷᱟ᱾ ᱦᱳᱭ, ᱢᱤᱫᱴᱮᱱ ᱫᱩᱨᱜᱟᱹ ᱨᱤᱱᱤᱡ ᱠᱚ ᱟᱹᱜᱩ ᱞᱮᱫᱮ ᱥᱟᱵ ᱠᱟᱹᱴᱤᱡ᱾ ᱦᱮᱸ, ᱩᱱᱠᱩ ᱫᱚ ᱯᱮᱲᱟ ᱯᱮᱲᱟ, ᱦᱟᱹᱱᱤ ᱱᱤᱭᱟᱹ ᱟᱡᱟᱜ ᱢᱟᱢᱚ ᱚᱲᱟᱜ, ᱦᱟᱹᱱᱤ ᱱᱩᱭ ᱢᱤᱫᱴᱮᱱ ᱜᱟᱛᱮ ᱛᱤᱧ ᱱᱟᱦᱟᱜ᱾ ᱟᱪᱪᱷᱟ, ᱩᱱᱤᱭᱟᱜ ᱢᱟᱢᱚ ᱚᱲᱟᱜ᱾ ᱦᱳᱭ, ᱩᱱᱠᱩ ᱠᱚ ᱞᱟᱹᱭᱮᱫᱼᱟ, ᱩᱱᱤ ᱜᱤᱫᱽᱨᱟᱹ ᱟᱹᱜᱩᱭ ᱯᱮ᱾ ᱮᱱᱠᱷᱟᱱ ᱩᱱᱤ ᱵᱮᱥ ᱟᱠᱟᱱᱟᱭ ᱥᱮ ᱵᱟᱝ ᱫᱩᱨᱜᱟᱹ ᱨᱤᱱᱤᱡ? ᱵᱮᱥ ᱟᱠᱟᱱᱟᱭ᱾ ᱯᱩᱨᱟᱹᱭ ᱵᱮᱥ ᱟᱠᱟᱱᱟ? ᱦᱳᱭ, ᱟᱫᱚ ᱚᱱᱟ ᱛᱮᱜᱮ ᱟᱞᱮ ᱟᱥᱟ ᱞᱮ ᱦᱤᱡᱩᱜᱼᱟ, ᱵᱮᱥᱚᱜ ᱜᱮᱭᱟ ᱯᱟᱞᱮ, ᱡᱚᱨᱚᱜ ᱵᱟᱵᱚᱱ ᱤᱫᱤᱭᱮᱭᱟ᱾ ᱟᱹᱰᱤ ᱜᱟᱱ ᱦᱚᱲ ᱠᱚ ᱞᱟᱹᱭᱟ ᱩᱱᱤ ᱫᱚ, ᱩᱱᱤ ᱡᱟᱦᱟᱸ ᱵᱤᱧ ᱮ ᱜᱮᱨ ᱟᱠᱟᱫᱮᱭᱟ, ᱩᱱᱤ ᱫᱚ ᱵᱟᱝ ᱵᱤᱥ ᱵᱤᱧ ᱠᱟᱭ ᱛᱟᱦᱮᱸ ᱠᱟᱱᱟ, ᱚᱱᱟᱛᱮ ᱵᱮᱥ᱾ ᱦᱳᱭ, ᱞᱟᱹᱭᱟ ᱠᱚ ᱩᱱᱤ ᱫᱚ 3 ᱪᱟᱸᱫᱚ ᱦᱩᱭ ᱞᱮᱱᱟ᱾ 3 ᱪᱟᱸᱫᱚ ᱦᱩᱭ ᱞᱮᱱᱟ᱾ ᱦᱳᱭ, ᱞᱟᱹᱭᱟ ᱠᱚ 3 ᱪᱟᱸᱫᱚ ᱵᱟᱫᱽ ᱨᱮ ᱱᱚᱰᱮ ᱥᱮᱴᱮᱨ ᱞᱮᱱᱟᱭ᱾ ᱟᱪᱪᱷᱟ, ᱟᱪᱪᱷᱟ᱾ ᱦᱳᱭ, ᱟᱞᱮ ᱫᱚ ᱱᱤᱛ ᱫᱚ 2.5 ᱢᱟᱹᱦᱱᱟᱹ ᱨᱮᱱᱟᱜ᱾ ᱴᱷᱤᱠ ᱜᱮᱭᱟ ᱛᱚᱵᱮ᱾ ᱦᱳᱭ᱾ ᱚ, ᱪᱮᱫ ᱛᱟᱵᱮᱱ ᱧᱩᱛᱩᱢ ᱵᱚᱭᱦᱟ? ᱟᱸᱡᱚᱢᱮᱜᱼᱟ ᱵᱤᱱ ᱥᱮ ᱵᱟᱝ? ᱟᱸᱡᱚᱢᱮᱜᱼᱟ ᱵᱤᱱ? ᱢᱟ ᱨᱚᱲ ᱢᱮ᱾ ᱨᱚᱲ ᱫᱚ ᱚᱠᱟ ᱥᱚᱢᱚᱭ ᱨᱚᱲᱟ, ᱚᱠᱟ ᱥᱚᱢᱚᱭ ᱵᱟᱭ ᱨᱚᱲᱟ᱾ ᱢᱟᱱᱮ ᱢᱚᱱᱮ ᱛᱮ ᱯᱩᱨᱟᱹ ᱟᱫ ᱪᱟᱵᱟ ᱟᱠᱟᱱᱟ᱾ ᱛᱚ ᱮᱱᱠᱷᱟᱱ ᱱᱩᱭ ᱦᱟᱸᱜ ᱵᱚᱭᱦᱟ ᱫᱟᱥᱢᱟ ᱛᱟᱭ ᱧᱩᱛᱩᱢ, ᱫᱟᱥᱢᱟᱛ ᱜᱮ ᱥᱮ? ᱵᱷᱟᱜᱽᱢᱟᱛ᱾ ᱵᱷᱟᱜᱽᱢᱟᱛ ᱢᱟᱨᱰᱤ ᱛᱟᱭ ᱧᱩᱛᱩᱢ, ᱟᱹᱛᱩ ᱫᱚ ᱚᱠᱟᱨᱮ? ᱫᱩᱞᱵᱩᱝᱜᱚᱲ ᱜᱟᱹᱥᱤᱰᱤ᱾ ᱫᱩᱞᱵᱩᱝᱜᱚᱲ? ᱜᱟᱹᱥᱤᱰᱤ᱾ ᱟᱪᱪᱷᱟ᱾ ᱦᱳᱭ᱾ ᱛᱚ ᱫᱩᱞᱵᱩᱝᱜᱚᱲ ᱜᱟᱹᱥᱤᱰᱤ ᱠᱷᱚᱱᱟᱜ ᱦᱮᱡ ᱟᱠᱟᱱ ᱛᱟᱵᱚᱱᱟᱭ᱾ ᱟᱫᱚ ᱱᱩᱭ ᱫᱚ ᱦᱟᱸᱜ ᱢᱟᱱᱮ ᱯᱷᱟᱹᱜᱩᱱ ᱵᱚᱸᱜᱟ ᱫᱚᱭ ᱨᱚᱲ ᱞᱮᱫ ᱛᱟᱦᱮᱸᱜᱼᱟ, ᱯᱷᱟᱹᱜᱩᱱ ᱯᱚᱨᱮ ᱪᱟᱹᱛ ᱵᱚᱸᱜᱟ ᱵᱟᱭ ᱨᱚᱲ ᱫᱟᱲᱮ ᱟᱠᱟᱫᱼᱟ᱾ ᱛᱚ ᱮᱱᱠᱷᱟᱱ 1 ᱢᱟᱹᱦᱱᱟᱹ ᱞᱟᱹᱭ ᱜᱟᱱᱚᱜᱼᱟ, ᱢᱟᱱᱮ 1 ᱢᱟᱹᱦᱱᱟᱹ ᱜᱟᱱ, ᱦᱮᱸ ᱥᱮ? ᱦᱳᱭ, 1 ᱢᱟᱹᱦᱱᱟᱹ ᱜᱟᱱ ᱵᱟᱭ ᱨᱚᱲ ᱫᱟᱲᱮ ᱟᱠᱟᱫ ᱛᱟᱵᱚᱱᱟ᱾